ᱵᱮᱵᱟᱹᱲᱤᱡ ᱠᱩᱠᱞᱤ ᱦᱮᱡ ᱟᱠᱟᱱ, ᱡᱟᱦᱟᱸ ᱫᱚ ᱟᱣᱩᱴ ᱚᱯᱷ ᱥᱤᱞᱮᱵᱟᱥ, ᱮᱴᱟᱜ ᱯᱟᱹᱨᱥᱤ ᱛᱮ ᱦᱮᱡ ᱟᱠᱟᱱ ᱠᱩᱠᱞᱤ, ᱱᱚᱣᱟ ᱠᱚ ᱨᱮᱭᱟᱜ ᱵᱤᱨᱳᱫᱷ ᱟᱹᱰᱤ ᱞᱟᱹᱠᱛᱤ ᱠᱟᱱᱟ᱾ ᱦᱩᱱᱟᱹᱝ ᱱᱤᱛᱚᱜ ᱚᱠᱛᱚ ᱛᱟᱦᱮᱱ ᱨᱮ ᱵᱟᱝ ᱵᱚᱱ ᱵᱤᱨᱳᱫᱷᱟ, ᱮᱱᱠᱷᱟᱡ ᱫᱟᱨᱟᱭ ᱠᱟᱱ ᱫᱤᱱ ᱱᱚᱝᱠᱟ ᱜᱮ ᱥᱟᱱᱛᱷᱟᱞᱤ ᱨᱮᱭᱟᱜ ᱠᱩᱠᱞᱤ ᱠᱚ ᱚᱠᱟ ᱠᱷᱚᱱ ᱪᱚᱝ ᱦᱤᱡᱩᱜᱼᱟ, ᱟᱣᱩᱴ ᱚᱯᱷ ᱥᱤᱞᱮᱵᱟᱥ᱾ ᱥᱟᱱᱛᱷᱟᱞᱤ ᱯᱮᱯᱟᱨ ᱨᱮ ᱟᱣᱩᱴ ᱚᱯᱷ ᱥᱤᱞᱮᱵᱟᱥ ᱠᱷᱟᱹᱛᱤᱨ ᱛᱮ ᱥᱟᱱᱛᱷᱟᱞ ᱯᱟᱹᱴᱷᱩᱣᱟᱹ ᱠᱚᱣᱟᱜ ᱨᱟᱹᱜᱤ ᱠᱟᱹᱦᱤᱥ ᱵᱮᱡᱟᱨ᱾ 22 ᱡᱩᱞᱟᱭ ᱦᱤᱞᱳᱜ JSSC ᱠᱟᱨᱭᱟᱞᱚᱭ ᱛᱮ ᱥᱮᱴᱮᱨᱚᱜᱼᱟ ᱠᱚ ᱥᱟᱱᱛᱷᱟᱞ ᱯᱟᱹᱴᱷᱩᱣᱟᱹ᱾ ᱟᱨ ᱱᱚᱣᱟ ᱵᱤᱱᱤᱰ ᱨᱮ ᱡᱟᱦᱟᱸ ᱠᱚ ᱠᱩᱠᱞᱤ ᱥᱟᱱᱛᱷᱟᱞᱤ ᱯᱟᱹᱨᱥᱤ ᱠᱷᱚᱱᱟᱜ ᱵᱟᱦᱨᱮ ᱯᱟᱹᱨᱥᱤ ᱥᱮ ᱵᱟᱦᱨᱮ ᱮᱴᱟᱜ ᱵᱷᱟᱥᱟ ᱛᱮ ᱦᱮᱡ ᱟᱠᱟᱱ, ᱡᱮᱞᱮᱠᱟ ᱥᱚᱝᱥᱠᱨᱤᱛ, ᱩᱨᱫᱩ, ᱯᱷᱟᱨᱥᱤ ᱥᱮ ᱦᱤᱱᱫᱤ ᱵᱭᱟᱠᱚᱨᱚᱱ, ᱱᱚᱣᱟ ᱠᱚᱨᱮ ᱡᱟᱦᱟᱸ ᱛᱤᱱᱟᱹᱜ ᱠᱩᱠᱞᱤ ᱦᱮᱡ ᱟᱠᱟᱱᱟ, ᱱᱚᱣᱟ ᱠᱚ ᱨᱮᱭᱟᱜ ᱱᱟᱢᱵᱟᱨ ᱮᱢᱟ ᱦᱟᱞᱮ ᱢᱮ᱾ ᱱᱚᱣᱟ ᱠᱚ ᱫᱟᱹᱵᱤ ᱟᱛᱮ ᱫᱮᱞᱟ ᱵᱚᱱ ᱜᱟᱯᱟ ᱨᱟᱸᱪᱤ ᱨᱮᱵᱚᱱ ᱧᱟᱯᱟᱢᱚᱜ ᱠᱟᱱᱟ᱾ ᱤᱧ ᱦᱚᱸ ᱚᱸᱰᱮ ᱥᱮᱴᱮᱨᱤᱧ ᱛᱟᱦᱮᱱ ᱠᱟᱱᱟ᱾ ᱢᱟ ᱡᱚᱦᱟᱨ, ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱥᱟᱱᱛᱷᱟᱞᱤ GRD news ᱨᱮ᱾ ᱱᱤᱭᱟᱹ ᱦᱟᱞᱮ ᱜᱮ ᱯᱟᱨᱚᱢᱮᱱ ᱥᱤᱸᱜᱤ ᱢᱟᱦᱟ ᱦᱤᱞᱳᱜ, ᱢᱮᱱᱫᱚ 19 ᱡᱩᱞᱟᱭ ᱦᱤᱞᱳᱜ, ᱡᱷᱟᱲᱠᱷᱚᱸᱰ ᱯᱚᱱᱚᱛ ᱨᱮᱭᱟᱜ ᱡᱚᱛᱚ ᱡᱤᱞᱟ ᱠᱚᱨᱮ ᱜᱮ ᱦᱩᱭᱮᱱᱟ ᱯᱷᱤᱞᱰ ᱣᱟᱨᱠᱟᱨ ᱨᱮᱭᱟᱜ ᱵᱤᱱᱤᱰ᱾ ᱚᱱᱟ ᱵᱤᱱᱤᱰ ᱨᱮ ᱯᱮᱭᱟ ᱯᱮᱯᱟᱨ ᱛᱟᱦᱮᱸ ᱠᱟᱱᱟ᱾ ᱯᱟᱹᱦᱤᱞ ᱯᱮᱯᱟᱨ ᱫᱚ ᱦᱩᱭᱩᱜ ᱠᱟᱱᱟ ᱦᱤᱱᱫᱤ, ᱤᱱᱟᱹ ᱛᱟᱭᱚᱢ ᱦᱤᱱᱫᱤ ᱤᱝᱞᱤᱥ ᱡᱟᱦᱟᱸ ᱯᱟᱹᱦᱤᱞ ᱯᱮᱯᱟᱨ ᱨᱮᱭᱟᱜ ᱡᱟᱦᱟᱸ ᱠᱚᱥᱪᱮᱱ ᱯᱮᱯᱟᱨ ᱛᱟᱦᱮᱸ ᱠᱟᱱᱟ, ᱫᱚᱥᱟᱨ ᱨᱮ ᱛᱟᱦᱮᱸ ᱠᱟᱱᱟ ᱡᱟᱱᱡᱟᱛᱤᱭᱚ ᱯᱟᱹᱨᱥᱤ ᱟᱨ ᱪᱷᱮᱛᱨᱤᱭᱚ ᱵᱷᱟᱥᱟ ᱤᱫᱤ ᱠᱟᱛᱮ, ᱟᱨ ᱛᱮᱥᱟᱨ ᱨᱮ ᱛᱟᱦᱮᱸ ᱠᱟᱱᱟ ᱡᱮᱱᱟᱨᱮᱞ ᱟᱣᱮᱨᱱᱮᱥ᱾ ᱱᱚᱣᱟ ᱠᱚ ᱯᱮᱯᱟᱨ ᱨᱮᱭᱟᱜ ᱵᱤᱱᱤᱰ ᱦᱮᱯᱨᱟᱣ ᱦᱩᱭᱱᱟ᱾ ᱡᱚᱛᱚ ᱯᱮᱯᱟᱨ ᱨᱮᱜᱮ ᱦᱟᱸᱜ ᱱᱤᱭᱟᱹ ᱫᱷᱚᱢ ᱡᱟᱦᱟᱸ ᱟᱹᱰᱤ ᱱᱟᱯᱟᱭ ᱦᱩᱭᱱᱟ, ᱢᱮᱱᱠᱷᱟᱱ ᱡᱚᱛᱚ ᱠᱷᱚᱱ ᱟᱱᱟᱴ ᱥᱮ ᱡᱚᱛᱚ ᱠᱷᱚᱱ ᱟᱣᱩᱴ ᱚᱯᱷ ᱥᱤᱞᱮᱵᱟᱥ ᱱᱤᱭᱟᱹ ᱫᱷᱚᱢ ᱵᱤᱱᱤᱰ ᱡᱟᱦᱟᱸ ᱧᱮᱞ ᱧᱟᱢ ᱟᱠᱟᱱᱟ ᱥᱟᱱᱛᱷᱟᱞᱤ ᱯᱮᱯᱟᱨ ᱨᱮᱭᱟᱜ, ᱡᱟᱦᱟᱸ ᱯᱟᱹᱴᱷᱩᱣᱟᱹ ᱠᱚᱣᱟᱜ ᱫᱟᱹᱵᱤ ᱡᱮ ᱡᱟᱦᱟᱸ ᱱᱤᱭᱟᱹ ᱫᱷᱚᱢ ᱥᱟᱱᱛᱷᱟᱞᱤ ᱯᱮᱯᱟᱨ ᱨᱮᱭᱟᱜ ᱵᱤᱱᱤᱰ ᱦᱮᱯᱨᱟᱣ ᱦᱩᱭ ᱠᱟᱱᱟ ᱥᱮ ᱵᱤᱱᱤᱰ ᱡᱟᱦᱟᱸ ᱦᱩᱭ ᱠᱟᱱᱟ ᱱᱚᱣᱟ ᱯᱷᱤᱞᱰ ᱣᱟᱨᱠᱟᱨ ᱨᱮ, ᱡᱟᱦᱟᱸ ᱫᱚ ᱥᱟᱱᱛᱷᱟᱞᱤ ᱯᱮᱯᱟᱨ, ᱚᱱᱟ ᱟᱣᱩᱴ ᱚᱯᱷ ᱥᱤᱞᱮᱵᱟᱥ ᱦᱮᱡ ᱠᱟᱱᱟ᱾ ᱪᱮᱫᱟᱜ ᱥᱮ ᱩᱱᱠᱩᱣᱟᱜ ᱢᱮᱱ ᱢᱮᱱᱟᱜᱼᱟ ᱡᱮ, ᱥᱮ ᱩᱱᱠᱩ ᱯᱟᱹᱴᱷᱩᱣᱟᱹ ᱠᱚᱣᱟᱜ ᱱᱚᱣᱟ ᱢᱮᱱ ᱡᱮ ᱡᱟᱦᱟᱸ ᱧᱮᱞ ᱧᱟᱢ ᱠᱟᱱᱟ ᱥᱟᱱᱛᱷᱟᱞᱤ ᱯᱮᱯᱟᱨ ᱨᱮ ᱮᱴᱟᱜ ᱮᱴᱟᱜ ᱯᱟᱹᱨᱥᱤ ᱠᱷᱚᱱᱟᱜ ᱮᱴᱟᱜ ᱮᱴᱟᱜ ᱵᱷᱟᱥᱟ ᱛᱮ ᱠᱩᱠᱞᱤ ᱠᱚ ᱦᱮᱡ ᱟᱠᱟᱱᱟ᱾ ᱱᱚᱣᱟ ᱤᱭᱟᱹᱛᱮ ᱥᱟᱱᱛᱷᱟᱞᱤ ᱯᱟᱹᱨᱥᱤ ᱨᱮᱭᱟᱜ ᱡᱟᱦᱟᱸ ᱥᱟᱱᱛᱷᱟᱞᱤ ᱵᱤᱱᱤᱰ ᱡᱟᱦᱟᱸ ᱛᱟᱦᱮᱸ ᱠᱟᱱᱟ ᱯᱮᱯᱟᱨ, ᱚᱱᱟ ᱟᱣᱩᱴ ᱚᱯᱷ ᱥᱤᱞᱮᱵᱟᱥ ᱧᱮᱞ ᱧᱟᱢ ᱟᱠᱟᱱᱟ ᱡᱟᱦᱟᱸ ᱯᱷᱤᱞᱰ ᱣᱟᱨᱠᱟᱨ ᱵᱤᱱᱤᱰ ᱦᱮᱯᱨᱟᱣ ᱨᱮ᱾ ᱢᱮᱱᱠᱷᱟᱱ ᱯᱟᱹᱴᱷᱩᱣᱟᱹ ᱠᱚ ᱱᱚᱣᱟ ᱤᱫᱤ ᱠᱟᱛᱮ ᱟᱹᱰᱤ ᱫᱤᱱ ᱠᱷᱚᱱ ᱥᱟᱯᱲᱟᱣ ᱨᱮᱠᱚ ᱛᱟᱦᱮᱸ ᱠᱟᱱᱟ, ᱵᱤᱱᱤᱰ ᱥᱟᱯᱲᱟᱣᱮᱫ ᱛᱟᱦᱮᱸ ᱠᱚ ᱱᱟᱯᱟᱭ ᱛᱮ ᱚᱨᱡᱚ ᱟᱹᱜᱩᱭ ᱞᱟᱹᱜᱤᱫ᱾ ᱚᱱᱟ ᱤᱫᱤ ᱛᱮ ᱡᱟᱦᱟᱸ ᱵᱚᱱ ᱵᱟᱲᱟᱭᱟ, ᱯᱟᱨᱚᱢᱮᱱ 2024 ᱨᱮ ᱯᱷᱤᱞᱰ ᱣᱟᱨᱠᱟᱨ ᱨᱮᱭᱟᱜ ᱵᱤᱱᱤᱰ ᱵᱟᱠᱷᱨᱟ ᱥᱮ ᱱᱚᱣᱟ ᱵᱷᱮᱠᱮᱱᱥᱤ ᱦᱮᱡ ᱞᱮᱱᱟ ᱟᱨ ᱩᱱ ᱚᱠᱛᱮ ᱨᱮ ᱱᱚᱣᱟ ᱯᱷᱚᱨᱢ ᱯᱮᱨᱮᱡ ᱞᱮᱱᱟ ᱟᱨ 2 ᱥᱟᱞ, ᱢᱮᱱᱫᱚ 2 ᱥᱮᱨᱢᱟ ᱛᱟᱭᱚᱢ 2026 ᱨᱮ, 19 ᱡᱩᱞᱟᱭ 2026 ᱨᱮ ᱱᱚᱣᱟ ᱨᱮᱭᱟᱜ ᱵᱤᱱᱤᱰ ᱦᱩᱭᱩᱜ ᱠᱟᱱᱟ᱾ ᱚᱱᱟ ᱵᱤᱱᱤᱰ ᱨᱮᱦᱚᱸ ᱡᱟᱦᱟᱸ ᱥᱟᱱᱛᱷᱟᱞᱤ ᱯᱮᱯᱟᱨ ᱟᱣᱩᱴ ᱚᱯᱷ ᱥᱤᱞᱮᱵᱟᱥ, ᱱᱚᱣᱟ ᱤᱫᱤ ᱛᱮ ᱥᱟᱱᱛᱷᱟᱞ ᱯᱟᱹᱴᱷᱩᱣᱟᱹ ᱠᱚ ᱞᱟᱹᱜᱤᱫ ᱟᱹᱰᱤ ᱢᱟᱨᱟᱝ ᱱᱩᱠᱥᱟᱱ ᱥᱮ ᱟᱱᱭᱟᱭ ᱥᱟᱱᱛᱷᱟᱞ ᱯᱟᱹᱴᱷᱩᱣᱟᱹ ᱠᱚ ᱞᱟᱹᱜᱤᱫ ᱦᱩᱭ ᱟᱠᱟᱱᱟ᱾ ᱡᱟᱦᱟᱸ ᱤᱫᱤ ᱛᱮ ᱱᱤᱛᱚᱜ ᱥᱟᱱᱛᱷᱟᱞ ᱯᱟᱹᱴᱷᱩᱣᱟᱹ ᱠᱚ ᱤᱫᱤ ᱠᱟᱛᱮ ᱡᱟᱦᱟᱸ ᱥᱟᱱᱛᱷᱟᱞᱤ ᱯᱮᱯᱟᱨ ᱨᱮᱭᱟᱜ ᱡᱟᱦᱟᱸ ᱠᱩᱠᱞᱤ ᱠᱚ ᱱᱤᱭᱟᱹ ᱫᱚᱢ ᱦᱮᱡ ᱟᱠᱟᱱᱟ, ᱥᱚᱝᱥᱠᱨᱤᱛ ᱯᱟᱹᱨᱥᱤ ᱠᱷᱚᱱᱟᱜ, ᱩᱨᱫᱩ ᱯᱟᱹᱨᱥᱤ ᱠᱷᱚᱱᱟᱜ, ᱯᱷᱟᱨᱥᱤ ᱯᱟᱹᱨᱥᱤ ᱠᱷᱚᱱᱟᱜ, ᱥᱮ ᱟᱨᱦᱚᱸ ᱵᱚᱱ ᱢᱮᱱᱟ ᱥᱟᱱᱛᱷᱟᱞᱤ ᱵᱮᱭᱟᱠᱚᱨᱚᱱ ᱵᱟᱝ ᱠᱟᱛᱮ ᱦᱤᱱᱫᱤ ᱵᱮᱭᱟᱠᱚᱨᱚᱱ ᱠᱷᱚᱱᱟᱜ, ᱱᱚᱝᱠᱟ ᱟᱹᱰᱤ ᱜᱚᱴᱟᱝ ᱠᱩᱠᱞᱤ ᱦᱮᱡ ᱟᱠᱟᱱᱟ ᱡᱟᱦᱟᱸ ᱫᱚ ᱮᱴᱟᱜ ᱮᱴᱟᱜ ᱯᱟᱹᱨᱥᱤ ᱠᱷᱚᱱᱟᱜ᱾ ᱚᱱᱟ ᱤᱫᱤ ᱛᱮ ᱥᱟᱱᱛᱷᱟᱞ ᱯᱟᱹᱴᱷᱩᱣᱟᱹ ᱠᱚᱣᱟᱜ ᱱᱤᱛᱚᱜ ᱥᱟᱯᱲᱟᱣ ᱠᱟᱱᱟ ᱠᱚ, ᱫᱟᱨᱟᱭ ᱠᱟᱱ 22 ᱡᱩᱞᱟᱭ 2026 ᱦᱤᱞᱳᱜ, ᱢᱮᱱᱫᱚ ᱜᱟᱯᱟ ᱥᱟᱱᱛᱷᱟᱞ ᱯᱟᱹᱴᱷᱩᱣᱟᱹ ᱠᱚ ᱪᱟᱞᱟᱜ ᱠᱟᱱᱟ ᱨᱟᱸᱪᱤ JSSC ᱠᱟᱨᱭᱟᱞᱚᱭ ᱛᱮ, ᱟᱨ ᱚᱸᱰᱮ ᱠᱟᱨᱭᱟᱞᱚᱭ ᱨᱮ ᱥᱮᱱ ᱠᱟᱛᱮ ᱱᱩᱠᱩᱣᱟᱜ ᱟᱠᱚᱣᱟᱜ ᱫᱟᱹᱵᱤ ᱠᱚ ᱥᱚᱫᱚᱨ ᱞᱟᱹᱜᱤᱫ ᱠᱟᱨᱭᱟᱞᱚᱭ ᱚᱯᱷᱤᱥ ᱨᱮ, ᱡᱟᱦᱟᱸ ᱫᱚ JSSC ᱴᱷᱮᱱ ᱟᱠᱚᱣᱟᱜ ᱫᱟᱹᱵᱤ ᱡᱮ ᱠᱚ ᱥᱚᱫᱚᱨ ᱞᱟᱹᱜᱤᱫ ᱡᱮ ᱱᱤᱭᱟᱹ ᱫᱚᱢᱟᱜ ᱡᱟᱦᱟᱸ ᱟᱣᱩᱴ ᱚᱯᱷ ᱥᱤᱞᱮᱵᱟᱥ ᱠᱩᱠᱞᱤ ᱠᱚ ᱦᱮᱡ ᱟᱠᱟᱱᱟ, ᱱᱚᱣᱟ ᱤᱫᱤ ᱠᱟᱛᱮ ᱱᱚᱣᱟ ᱮᱠᱡᱟᱢ ᱥᱟᱱᱛᱟᱞᱤ ᱯᱮᱯᱟᱨ ᱡᱮᱢᱚᱱ ᱯᱩᱨᱟᱹᱯᱩᱨᱤ ᱠᱮᱱᱥᱮᱞᱚᱜ ᱢᱟ ᱟᱨ ᱫᱚᱦᱲᱟ ᱠᱟᱨᱛᱮ ᱵᱤᱱᱤᱰ ᱦᱩᱭᱩᱜ ᱢᱟ, ᱟᱨ ᱵᱟᱝᱠᱷᱟᱱ ᱡᱟᱦᱟᱸ ᱟᱣᱩᱴ ᱚᱯᱷ ᱥᱤᱞᱮᱵᱟᱥ ᱠᱚᱥᱪᱮᱱ, ᱡᱟᱦᱟᱸ ᱫᱚ ᱥᱟᱱᱛᱟᱞᱤ ᱯᱟᱹᱨᱥᱤ ᱨᱮᱭᱟᱜ ᱵᱟᱝ ᱠᱟᱱᱟ, ᱚᱱᱟ ᱠᱚ ᱠᱩᱠᱞᱤ ᱨᱮᱭᱟᱜ ᱱᱚᱢᱵᱚᱨ ᱧᱟᱢᱚᱜ ᱢᱟ ᱢᱮᱱᱛᱮ ᱱᱚᱝᱠᱟ ᱥᱟᱱᱛᱟᱞ ᱯᱟᱹᱴᱷᱩᱣᱟᱹ ᱠᱚᱣᱟᱜ ᱫᱟᱹᱵᱤ᱾ ᱱᱚᱣᱟ ᱠᱚ ᱤᱫᱤ ᱠᱟᱛᱮ ᱫᱟᱨᱟᱭ ᱠᱟᱱ 22 ᱡᱩᱞᱟᱭ 2026 ᱦᱤᱞᱳᱜ, ᱢᱮᱱᱫᱚ ᱜᱟᱯᱟ, ᱨᱟᱸᱪᱤ ᱨᱮ ᱠᱚ ᱥᱮᱴᱮᱨᱚᱜ ᱠᱟᱱᱟ JSSC ᱠᱟᱨᱭᱟᱞᱚᱭ ᱛᱮ᱾ ᱛᱚ ᱚᱱᱟ ᱤᱫᱤ ᱛᱮ ᱥᱟᱱᱟᱢ ᱥᱟᱱᱛᱟᱞ ᱯᱟᱹᱴᱷᱩᱣᱟᱹ ᱠᱚ ᱥᱟᱶᱛᱮ ᱥᱟᱱᱛᱟᱞ ᱚᱞᱚᱜ ᱡᱩᱣᱟᱹᱱ ᱠᱩᱲᱤ ᱠᱚᱲᱟ ᱠᱚ ᱜᱟᱯᱟ ᱥᱮᱱᱚᱜ ᱛᱟᱵᱚᱱ ᱯᱮ ᱨᱟᱸᱪᱤ ᱨᱮᱭᱟᱜ JSSC ᱠᱟᱨᱭᱟᱞᱚᱭ ᱛᱮ, ᱥᱟᱶᱛᱮ ᱥᱟᱱᱛᱟᱞᱤ GRD news ᱦᱚᱸ ᱜᱟᱯᱟ ᱟᱯᱮ ᱠᱚ ᱥᱟᱶᱛᱮ ᱥᱮᱴᱮᱨᱚᱜ ᱠᱟᱱᱟ ᱨᱟᱸᱪᱤ ᱛᱮ, ᱟᱨ ᱟᱯᱮ ᱠᱚ ᱥᱟᱶ ᱛᱮ ᱧᱟᱯᱟᱢᱚᱜ ᱞᱟᱹᱜᱤᱫ ᱛᱮ, ᱥᱟᱶᱛᱮ ᱤᱧ ᱥᱟᱶ ᱧᱟᱯᱟᱢᱚᱜᱼᱟ ᱵᱚᱱ᱾ ᱚᱸᱰᱮ ᱡᱮᱛᱮ ᱦᱚᱲ ᱛᱮ ᱜᱟᱯᱟ ᱵᱚᱱ ᱪᱟᱞᱟᱜᱼᱟ ᱟᱨ ᱚᱸᱰᱮ ᱥᱮᱴᱮᱨ ᱠᱟᱛᱮ ᱱᱚᱣᱟ ᱡᱟᱦᱟᱸ ᱥᱟᱱᱛᱷᱟᱞᱤ ᱯᱮᱯᱟᱨ ᱤᱫᱤ ᱠᱟᱛᱮ ᱱᱩᱱᱟᱹᱜ ᱵᱮᱵᱟᱹᱲᱤᱡ ᱠᱩᱠᱞᱤ ᱦᱮᱡ ᱟᱠᱟᱱ, ᱡᱟᱦᱟᱸ ᱫᱚ ᱟᱣᱩᱴ ᱚᱯᱷ ᱥᱤᱞᱮᱵᱟᱥ ᱮᱴᱟᱜ ᱯᱟᱹᱨᱥᱤ ᱛᱮ ᱦᱮᱡ ᱟᱠᱟᱱ ᱠᱩᱠᱞᱤ, ᱱᱚᱣᱟ ᱠᱚ ᱨᱮᱭᱟᱜ ᱵᱤᱨᱳᱫᱷ ᱟᱹᱰᱤ ᱞᱟᱹᱠᱛᱤ ᱠᱟᱱᱟ᱾ ᱦᱩᱱᱟᱹᱝ ᱱᱤᱛᱚᱜ ᱚᱠᱛᱚ ᱛᱟᱦᱮᱱ ᱨᱮ ᱵᱟᱝ ᱵᱚᱱ ᱵᱤᱨᱳᱫᱟ, ᱮᱱᱠᱷᱟᱡ ᱫᱟᱨᱟᱭ ᱠᱟᱱ ᱫᱤᱱ ᱱᱚᱝᱠᱟ ᱜᱮ ᱥᱟᱱᱛᱟᱞᱤ ᱨᱮᱭᱟᱜ ᱠᱩᱠᱞᱤ ᱠᱚ ᱚᱠᱟ ᱠᱷᱚᱱ ᱪᱚᱝ ᱦᱤᱡᱩᱜᱼᱟ, ᱟᱣᱩᱴ ᱚᱯᱷ ᱥᱤᱞᱮᱵᱟᱥ ᱢᱮᱱᱫᱚ ᱚᱱᱟ ᱢᱟ ᱴᱷᱤᱠᱟ, ᱥᱟᱱᱛᱟᱞᱤ ᱯᱟᱹᱨᱥᱤ ᱠᱷᱚᱱ ᱵᱟᱝ ᱠᱟᱛᱮ ᱮᱴᱟᱜ ᱮᱴᱟᱜ ᱯᱟᱹᱨᱥᱤ ᱛᱮ ᱦᱤᱡᱩᱜᱼᱟ᱾ ᱱᱚᱣᱟ ᱥᱟᱱᱛᱟᱞᱤ ᱯᱟᱹᱴᱷᱩᱣᱟᱹ ᱠᱚ ᱵᱟᱝ ᱥᱟᱦᱟᱣ ᱞᱟᱹᱠᱛᱤ᱾ ᱱᱚᱣᱟ ᱤᱫᱤ ᱠᱟᱛᱮ ᱫᱮᱞᱟ ᱵᱚᱱ ᱥᱟᱱᱟᱢ ᱠᱚ ᱜᱟᱯᱟᱱᱚᱜ ᱥᱟᱱᱟᱢ ᱠᱚᱵᱚᱱ ᱪᱟᱞᱟᱜᱼᱟ JSSC ᱠᱟᱨᱭᱟᱞᱚᱭ ᱨᱟᱸᱪᱤ, ᱟᱨ ᱚᱸᱰᱮ ᱥᱟᱱᱟᱢ ᱦᱚᱲ ᱥᱮᱴᱮᱨ ᱠᱟᱛᱮ JSSC ᱵᱚᱱ ᱵᱟᱲᱟᱭ ᱦᱚᱪᱚᱭᱮᱭᱟ ᱡᱮ ᱱᱤᱭᱟᱹ ᱫᱷᱚᱢᱟᱜ ᱡᱟᱦᱟᱸ ᱵᱤᱱᱤᱰ ᱨᱮ ᱥᱟᱱᱛᱟᱞᱤ ᱯᱮᱯᱟᱨ ᱨᱮ ᱡᱟᱦᱟᱸ ᱠᱩᱠᱞᱤ ᱠᱚ ᱦᱮᱡ ᱠᱟᱱᱟ, ᱥᱟᱱᱛᱟᱞᱤ ᱯᱟᱹᱨᱥᱤ ᱵᱟᱝ ᱠᱟᱛᱮ ᱮᱴᱟᱜ ᱮᱴᱟᱜ ᱯᱟᱹᱨᱥᱤ ᱠᱷᱚᱱᱟᱜ ᱠᱩᱠᱞᱤ ᱠᱚ ᱦᱮᱡ ᱠᱟᱱᱟ᱾ ᱱᱚᱣᱟ ᱤᱫᱤᱛᱮ ᱟᱢ ᱱᱚᱣᱟ ᱥᱟᱱᱛᱟᱞᱤ ᱯᱮᱯᱟᱨ ᱠᱮᱱᱥᱮᱞ ᱠᱟᱛᱮ ᱫᱚᱦᱲᱟ ᱥᱟᱱᱛᱟᱞᱤ ᱯᱮᱯᱟᱨ ᱨᱮᱭᱟᱜ ᱮᱠᱡᱟᱢ ᱦᱟᱛᱟᱣ ᱛᱟᱠᱚ ᱢᱮ ᱥᱮ ᱦᱟᱛᱟᱣ ᱛᱟᱞᱮ ᱢᱮ᱾ ᱟᱨ ᱵᱟᱝᱠᱷᱟᱱ ᱟᱨ ᱱᱚᱣᱟ ᱵᱤᱱᱤᱰ ᱨᱮ ᱡᱟᱦᱟᱸ ᱠᱚ ᱠᱩᱠᱞᱤ ᱥᱟᱱᱛᱟᱞᱤ ᱯᱟᱹᱨᱥᱤ ᱠᱷᱚᱱᱟᱜ ᱵᱟᱦᱨᱮ ᱯᱟᱹᱨᱥᱤ ᱥᱮ ᱵᱟᱦᱨᱮ ᱮᱴᱟᱜ ᱵᱷᱟᱥᱟ ᱛᱮ ᱦᱮᱡ ᱟᱠᱟᱱ, ᱡᱮᱞᱮᱠᱟ ᱥᱚᱝᱥᱠᱨᱤᱛ, ᱩᱨᱫᱩ, ᱯᱷᱟᱨᱥᱤ ᱥᱮ ᱦᱤᱱᱫᱤ ᱵᱮᱭᱟᱠᱚᱨᱚᱱ, ᱱᱚᱣᱟ ᱠᱚᱨᱮ ᱡᱟᱦᱟᱸ ᱛᱤᱱᱟᱹᱜ ᱠᱩᱠᱞᱤ ᱦᱮᱡ ᱟᱠᱟᱱᱟ, ᱱᱚᱣᱟ ᱠᱚ ᱨᱮᱭᱟᱜ ᱱᱟᱢᱵᱟᱨ ᱮᱢᱟᱦᱟᱞᱮ ᱢᱮ᱾ ᱱᱚᱣᱟ ᱠᱚ ᱫᱟᱹᱵᱤ ᱟᱛᱮ ᱫᱮᱞᱟ ᱵᱚᱱ ᱜᱟᱯᱟ ᱨᱟᱸᱪᱤ ᱨᱮᱵᱚᱱ ᱧᱟᱯᱟᱢᱚᱜ ᱠᱟᱱᱟ᱾ ᱤᱧ ᱦᱚᱸ ᱚᱸᱰᱮ ᱥᱮᱴᱮᱨᱤᱧ ᱛᱟᱦᱮᱱ ᱠᱟᱱᱟ᱾ ᱢᱟ ᱮᱱᱠᱷᱟᱱ ᱜᱟᱯᱟ ᱵᱚᱱ ᱧᱟᱯᱟᱢᱟ ᱨᱟᱸᱪᱤ ᱨᱮ᱾ ᱫᱮᱞᱟ᱾